ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱢᱳᱦᱚᱱ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱢᱳᱦᱚᱱ ᱪᱚᱸᱫᱽᱨᱚ ᱦᱮᱢᱵᱽᱨᱚᱢ ᱟᱨ ᱛᱟᱨᱟᱪᱟᱸᱫᱽ ᱦᱮᱢᱵᱽᱨᱚᱢ᱾ ᱜᱟᱰᱟ ᱰᱷᱤᱯᱤ ᱨᱮ ᱠᱟᱹᱠᱤ ᱠᱚᱠᱚᱨ ᱵᱮᱞᱮ ᱫᱚ, ᱱᱟᱹᱭ ᱰᱷᱤᱯᱤ ᱨᱮ ᱠᱟᱹᱠᱤ ᱠᱷᱤᱠᱨᱤ ᱵᱮᱞᱮ ᱫᱚ, ᱱᱟᱹᱭ ᱰᱷᱤᱯᱤ ᱨᱮ ᱠᱟᱹᱠᱤ ᱠᱷᱤᱠᱨᱤ ᱵᱮᱞᱮ ᱫᱚ᱾ ᱜᱟᱰᱟ ᱰᱷᱤᱯᱤ ᱨᱮ ᱠᱟᱹᱠᱤ ᱠᱚᱠᱚᱨ ᱵᱮᱞᱮ ᱫᱚ, ᱱᱟᱹᱭ ᱰᱷᱤᱯᱤ ᱨᱮ ᱠᱟᱹᱠᱤ ᱠᱷᱤᱠᱨᱤ ᱵᱮᱞᱮ ᱫᱚ, ᱱᱟᱹᱭ ᱰᱷᱤᱯᱤ ᱨᱮ ᱠᱟᱹᱠᱤ ᱠᱷᱤᱠᱨᱤ ᱵᱮᱞᱮ ᱫᱚ᱾ ᱠᱟᱹᱠᱤ ᱠᱤᱠᱤᱨᱤ ᱵᱮᱞᱮ ᱫᱚ᱾ ᱠᱚᱨᱟᱛ ᱛᱮᱠᱚ ᱜᱮᱫ ᱠᱟᱹᱠᱤ ᱠᱚᱠᱚᱨ ᱵᱮᱞᱮ ᱫᱚ, ᱴᱟᱸᱜᱟ ᱛᱮᱠᱚ ᱢᱟᱜ ᱠᱟᱹᱠᱤ ᱠᱤᱠᱤᱨᱤ ᱵᱮᱞᱮ ᱫᱚ᱾ ᱢᱳᱦᱚᱱ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱳᱦᱚᱱ ᱪᱚᱸᱫᱽᱨᱚ ᱦᱮᱢᱵᱽᱨᱚᱢ ᱟᱨ ᱛᱟᱨᱟᱪᱟᱸᱫᱽ ᱦᱮᱢᱵᱽᱨᱚᱢ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱽᱨᱚᱢ᱾ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱟᱭ ᱢᱮᱱ ᱟᱠᱟᱫᱟ, ᱮᱱᱰᱤᱮ ᱥᱚᱨᱠᱟᱨ ᱫᱚ ᱢᱟᱨᱟᱝ ᱢᱚᱱᱛᱨᱤ ᱱᱚᱨᱮᱱᱫᱨᱚ ᱢᱳᱫᱤ ᱟᱹᱭᱩᱨ ᱥᱚᱛᱚᱜ ᱛᱮ ᱵᱩᱵᱩᱞᱟᱱ ᱫᱩᱨᱤᱵᱽ ᱯᱟᱪᱟᱨ ᱟᱨ ᱵᱟᱹᱱᱤᱡᱽ ᱠᱚᱵᱚᱡ ᱠᱟᱜ ᱞᱟᱹᱜᱤᱫ ᱢᱤᱫᱴᱮᱱ ᱱᱤᱴ ᱠᱟᱹᱢᱤ ᱦᱚᱨᱟᱭ ᱚᱨᱟᱢ ᱟᱠᱟᱫᱟ᱾ ᱛᱮᱦᱮᱧ ᱱᱟᱣᱟ ᱫᱤᱞᱞᱤ ᱨᱮ ᱵᱤᱢᱥᱴᱮᱠ ᱟᱣᱛᱟ ᱫᱤᱥᱚᱢ ᱠᱚ ᱨᱮᱭᱟᱜ ᱵᱩᱵᱩᱞᱟᱱ ᱯᱟᱪᱟᱨ ᱴᱮᱠᱟᱣ ᱫᱟᱨᱟᱢ ᱦᱮᱞᱢᱮᱞ ᱨᱮ ᱩᱱᱤ ᱫᱚᱭ ᱢᱮᱱ ᱠᱮᱫᱟ ᱡᱮ ᱫᱮᱥ ᱢᱟᱦᱟᱞ ᱨᱮᱭᱟᱜ ᱨᱤᱯᱳᱨᱴ ᱨᱮ ᱞᱟᱹᱭ ᱟᱠᱟᱱᱟ, 15 ᱠᱷᱚᱱ 64 ᱥᱮᱨᱢᱟ ᱩᱢᱮᱨᱟᱱ ᱠᱚ ᱢᱩᱫᱽᱨᱮᱱ ᱜᱚᱴᱟ ᱫᱷᱟᱹᱨᱛᱤ ᱨᱮ 50.5 ᱥᱟᱭᱦᱤᱸᱥ ᱦᱚᱲ ᱵᱩᱵᱩᱞᱟᱱ ᱫᱩᱨᱤᱵᱽ ᱨᱮᱠᱚ ᱡᱟᱹᱵᱩᱱ ᱟᱠᱟᱱᱟ᱾ ᱨᱟᱡᱽᱟᱹᱨᱤ ᱫᱚᱞ ᱠᱚ ᱵᱟᱪᱷᱱᱟᱣ ᱨᱮ ᱟᱠᱚᱨᱮᱱ ᱥᱚᱦᱮᱫ ᱠᱚᱣᱟᱜ ᱯᱷᱳᱡᱽᱫᱟᱨᱤ ᱠᱟᱹᱭ ᱨᱮᱭᱟᱜ ᱢᱟᱢᱞᱟ ᱵᱟᱵᱚᱫ ᱛᱮᱱᱟᱜ ᱯᱷᱟᱭᱞᱟᱣ ᱛᱚᱛᱛᱷᱚ ᱳᱭᱮᱵᱥᱟᱭᱤᱴ ᱨᱮ ᱮᱢᱚᱜ ᱦᱩᱭᱩᱜᱼᱟ ᱢᱮᱱᱛᱮ ᱥᱩᱯᱨᱤᱢ ᱠᱳᱨᱴ ᱫᱚ ᱛᱮᱦᱮᱧ ᱦᱩᱠᱩᱢᱮ ᱮᱢ ᱟᱠᱟᱱᱟ᱾ ᱥᱤᱨᱟᱹ ᱠᱳᱨᱴ ᱮ ᱢᱮᱱ ᱟᱠᱟᱫᱟ ᱡᱮ ᱯᱷᱳᱡᱽᱫᱟᱨᱤ ᱠᱟᱹᱭ ᱨᱮᱭᱟᱜ ᱢᱟᱢᱞᱟ ᱛᱟᱦᱮᱱ ᱠᱟᱱ ᱛᱟᱠᱚ ᱨᱮᱦᱚᱸ ᱪᱮᱫ ᱠᱚ ᱠᱟᱨᱚᱱᱟᱜ ᱛᱮ ᱩᱱᱠᱩ ᱥᱚᱦᱮᱫ ᱠᱚ ᱵᱟᱪᱷᱱᱟᱣ ᱨᱮ ᱵᱟᱹᱪᱷᱱᱤᱥ ᱟᱠᱟᱱ ᱮᱢᱟᱣᱟᱠᱟᱫ ᱠᱚᱣᱟ, ᱚᱱᱟ ᱦᱚᱸ ᱥᱟᱱᱟᱢ ᱫᱚᱞ ᱠᱚᱜᱮ ᱮᱢᱚᱜ ᱦᱩᱭᱩᱜ ᱛᱟᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱢᱮᱱ ᱟᱠᱟᱫᱟ, ᱮᱱᱰᱤᱮ ᱥᱚᱨᱠᱟᱨ ᱨᱮ ᱯᱟᱨᱚᱢᱮᱱ 8 ᱪᱟᱸᱫᱚ ᱨᱮ ᱟᱛᱟᱝ ᱟᱠᱟᱱ ᱡᱩᱫᱟᱹ ᱡᱩᱫᱟᱹ ᱠᱟᱹᱢᱤ ᱦᱚᱨᱟ ᱟᱹᱰᱤ ᱜᱮ ᱧᱩᱢᱟᱱᱟᱜ ᱜᱮ ᱥᱟᱹᱵᱤᱛ ᱟᱠᱟᱱᱟ᱾ ᱱᱟᱣᱟ ᱫᱤᱞᱞᱤ ᱨᱮ ᱦᱚᱞᱟᱱᱚᱜ ᱢᱤᱫᱴᱮᱱ ᱵᱮᱥᱚᱨᱠᱟᱨᱤ ᱴᱮᱞᱤᱵᱷᱤᱥᱚᱱ ᱪᱮᱱᱮᱞ ᱦᱚᱛᱮᱛᱮ ᱥᱟᱯᱲᱟᱣ ᱞᱮᱱ ᱤᱱᱰᱤᱭᱟ ᱮᱠᱥᱚᱱ ᱯᱞᱟᱱ 2020 ᱧᱩᱢᱟᱱᱟᱜ ᱜᱟᱞᱢᱟᱨᱟᱣ ᱟᱠᱷᱲᱟ ᱨᱮ ᱩᱱᱤ ᱫᱚᱭ ᱢᱮᱱ ᱠᱮᱫᱟ ᱡᱮ ᱚᱠᱛᱮ ᱵᱟᱝ ᱱᱚᱥᱴᱚ ᱠᱟᱛᱮ ᱫᱤᱥᱚᱢ ᱫᱚ ᱫᱤᱲᱦᱚ ᱯᱟᱹᱛᱭᱟᱹᱣ ᱥᱟᱞᱟᱜ ᱞᱟᱦᱟ ᱪᱟᱞᱟᱜ ᱠᱟᱱᱟ᱾ ᱢᱟᱨᱟᱝ ᱢᱚᱱᱛᱨᱤ ᱫᱚᱭ ᱢᱮᱱ ᱠᱮᱫᱟ, ᱱᱤᱭᱟᱹ ᱜᱷᱟᱹᱲᱤᱡ ᱯᱮ ᱛᱟᱞᱟᱠ ᱯᱨᱚᱛᱷᱟ ᱵᱟᱫᱷᱚᱠ ᱟᱠᱟᱱᱟ, ᱥᱚᱝᱵᱤᱫᱷᱟᱱ ᱨᱮᱭᱟᱜ 370 ᱫᱷᱟᱨᱟ ᱵᱟᱫᱷᱚᱠ ᱟᱠᱟᱱᱟ, ᱵᱳᱰᱳ ᱨᱟᱡᱤᱱᱟᱢᱟ ᱥᱩᱦᱤ, ᱱᱚᱝᱠᱟ ᱜᱮ ᱟᱨᱦᱚᱸ ᱢᱤᱫ ᱵᱟᱨ ᱧᱩᱢᱟᱱᱟᱜ ᱨᱟᱭ ᱠᱚᱜᱮ ᱢᱮᱱᱟᱜᱼᱟ᱾ 25 ᱡᱚᱱᱟ ᱵᱤᱫᱮᱥᱤ ᱫᱩᱛ ᱠᱚᱣᱟᱜ ᱫᱚᱥᱟᱨ ᱢᱤᱫᱴᱮᱱ ᱫᱚᱞ ᱛᱮᱦᱮᱧ ᱡᱚᱢᱢᱩ ᱥᱟᱸᱜᱷᱟᱨ ᱠᱚ ᱥᱮᱱ ᱟᱠᱟᱱᱟ᱾ ᱤᱭᱩᱨᱳᱯᱤᱭᱚ ᱤᱭᱩᱱᱤᱭᱚᱱ ᱟᱨ ᱥᱟᱹᱢᱩᱫ ᱫᱟᱨᱣᱟᱜ ᱨᱮᱭᱟᱜ ᱫᱤᱥᱚᱢ ᱠᱚᱨᱮᱱ ᱢᱟᱲᱛᱮ ᱠᱚ ᱱᱚᱣᱟ ᱫᱚᱞ ᱨᱮ ᱢᱮᱱᱟᱜ ᱠᱚᱣᱟ᱾ ᱡᱚᱢᱢᱩ ᱠᱟᱥᱢᱤᱨ ᱨᱮᱱ ᱥᱚᱦᱚᱫ ᱨᱟᱡᱽᱡᱚᱯᱟᱞ ᱢᱟᱱᱚᱛᱟᱱ ᱜᱤᱨᱤᱥ ᱪᱚᱱᱫᱨᱚ ᱢᱩᱨᱢᱩ ᱟᱨ ᱪᱮᱛᱟᱱ ᱫᱷᱟᱯ ᱜᱟᱹᱞᱤᱢ ᱠᱚ ᱥᱟᱶ ᱱᱩᱠᱩ ᱵᱤᱫᱮᱥᱤ ᱫᱩᱛ ᱫᱚᱠᱚ ᱧᱟᱯᱟᱢᱚᱜᱼᱟ᱾ ᱡᱟᱨᱢᱟᱱᱤ, ᱚᱥᱴᱨᱤᱭᱟ, ᱟᱯᱷᱜᱟᱱᱤᱥᱛᱷᱟᱱ, ᱩᱡᱵᱮᱠᱤᱥᱛᱷᱟᱱ ᱟᱨ ᱯᱳᱞᱮᱱᱰ ᱨᱮᱱ ᱫᱩᱛ ᱠᱚ ᱱᱚᱣᱟ ᱫᱚᱞ ᱨᱮ ᱢᱮᱱᱟᱜ ᱠᱚᱣᱟ᱾ ᱪᱟᱞᱟᱣᱮᱱ ᱥᱮᱨᱢᱟ ᱨᱮᱭᱟᱜ ᱟᱜᱚᱥᱴ ᱨᱮ 370 ᱫᱷᱟᱨᱟ ᱵᱟᱹᱛᱤᱞ ᱛᱟᱭᱚᱢ ᱚᱸᱰᱮᱱᱟᱜ ᱥᱟᱹᱨᱤᱭᱟᱜ ᱚᱵᱚᱥᱛᱷᱟ ᱵᱟᱵᱚᱛ ᱨᱮ ᱛᱚᱛᱛᱷᱚ ᱥᱟᱢᱴᱟᱣ ᱨᱮ ᱩᱱᱠᱩ ᱫᱩᱛ ᱠᱚᱫᱚ ᱦᱚᱞᱟᱱᱚᱜ ᱥᱨᱤᱱᱚᱜᱚᱨ ᱠᱚ ᱥᱟᱸᱜᱷᱟᱨ ᱟᱠᱟᱫᱟ᱾ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱟᱱᱟᱨᱡᱤ ᱫᱚ ᱛᱮᱦᱮᱧ ᱯᱚᱪᱷᱤᱢ ᱵᱚᱨᱫᱷᱚᱢᱟᱱ ᱨᱮᱭᱟᱜ ᱫᱩᱨᱜᱟᱯᱩᱨ ᱡᱤᱞᱟᱹ ᱨᱮᱭᱟᱜ ᱯᱨᱚᱥᱟᱥᱚᱱᱤᱠ ᱫᱩᱯᱲᱩᱵ ᱨᱮ ᱞᱟᱦᱟᱱᱛᱤᱭᱟᱱᱟᱜ ᱠᱟᱹᱢᱤ ᱠᱚ ᱛᱟᱱᱟᱪ ᱛᱚᱞᱟᱥ ᱠᱟᱛᱮ ᱮ ᱧᱮᱞ ᱟᱠᱟᱫᱟ᱾ ᱵᱚᱠᱮᱭᱟ ᱠᱟᱹᱢᱤ ᱠᱚ ᱞᱚᱜᱚᱱ ᱢᱩᱪᱟᱹᱫ ᱠᱟᱜ ᱨᱮᱭᱟᱜ ᱦᱩᱠᱩᱢ ᱮ ᱮᱢ ᱟᱠᱟᱱᱟ᱾ ᱩᱱᱤ ᱫᱚ ᱢᱤᱫ ᱵᱟᱨ ᱱᱟᱣᱟ ᱯᱚᱱᱛᱷᱟ ᱠᱚ ᱨᱮᱭᱟᱜ ᱦᱚᱸᱭ ᱩᱰᱷᱟᱹᱣ ᱟᱠᱟᱫᱟ᱾ ᱥᱟᱥᱛᱷᱚ ᱥᱟᱛᱷᱤ ᱟᱣᱛᱟ ᱨᱮ ᱢᱮᱱᱟᱜ ᱠᱚ ᱨᱩᱜᱤ ᱨᱩᱣᱟᱹᱲ ᱠᱟᱠᱚ ᱵᱤᱨᱩᱫᱽ ᱨᱮ ᱵᱮᱥᱚᱨᱠᱟᱨᱤ ᱦᱟᱥᱯᱟᱛᱟᱞ ᱠᱚ ᱢᱩᱠᱷᱭᱟᱹ ᱢᱚᱱᱛᱨᱤ ᱫᱚᱭ ᱟᱣᱫᱷᱟᱱ ᱟᱠᱟᱫ ᱠᱚᱣᱟ᱾ ᱠᱳᱞᱠᱟᱛᱟ ᱨᱮᱭᱟᱜ ᱤᱥᱴ ᱳᱭᱮᱥᱴ ᱢᱮᱴᱨᱳ ᱠᱚᱨᱤᱰᱚᱨ ᱨᱮᱭᱟᱜ ᱩᱱᱩᱰᱷᱟᱹᱣ ᱟᱠᱷᱲᱟ ᱱᱤᱭᱮᱛᱮ ᱟᱹᱰᱤ ᱟᱠᱷᱟᱡᱤ ᱦᱩᱭ ᱟᱠᱟᱱᱟ᱾ ᱱᱮᱣᱛᱟ ᱥᱟᱠᱟᱢ ᱨᱮ ᱢᱩᱠᱷᱭᱟᱹ ᱢᱚᱱᱛᱨᱤᱭᱟᱜ ᱧᱩᱛᱩᱢ ᱵᱟᱝ ᱛᱟᱦᱮᱸ ᱠᱟᱱ ᱨᱮ ᱛᱨᱤᱱᱚᱢᱩᱞ ᱠᱚᱝᱜᱨᱮᱥ ᱫᱚ ᱚᱱᱟ ᱥᱟᱯᱲᱟᱣ ᱟᱠᱷᱲᱟ ᱠᱚ ᱵᱚᱭᱠᱚᱴ ᱟᱠᱟᱫᱟ᱾ ᱢᱮᱱᱛᱚᱨᱟ ᱜᱟᱱᱚᱜᱼᱟ, ᱤᱥᱴ ᱳᱭᱮᱥᱴ ᱢᱮᱴᱨᱳ ᱠᱚᱨᱤᱰᱚᱨ ᱨᱮᱭᱟᱜ ᱯᱟᱹᱦᱤᱞ ᱦᱤᱸᱥ ᱨᱮᱭᱟᱜ ᱛᱮᱦᱮᱧ ᱫᱚ ᱩᱰᱷᱟᱹᱣ ᱟᱠᱟᱱᱟ᱾ 2009 ᱠᱷᱚᱱ 2011 ᱥᱟᱞ ᱨᱮ ᱢᱟᱱᱚᱛᱤᱭᱟᱹ ᱢᱚᱢᱚᱛᱟ ᱵᱟᱱᱟᱨᱡᱤ ᱫᱚ ᱨᱮᱞ ᱢᱚᱱᱛᱨᱤ ᱛᱟᱦᱮᱸ ᱠᱟᱱ ᱨᱮ ᱱᱚᱣᱟ ᱯᱟᱱᱛᱷᱟ ᱫᱚ ᱦᱮᱸ ᱥᱟᱹᱨᱤ ᱧᱟᱢ ᱞᱮᱫ ᱛᱟᱦᱮᱱᱟ᱾ ᱢᱮᱱᱠᱷᱟᱱ ᱱᱚᱣᱟ ᱩᱰᱷᱟᱹᱣ ᱨᱮ ᱩᱱᱤ ᱵᱟᱝ ᱱᱮᱣᱛᱟ ᱠᱟᱛᱮᱫ ᱵᱮᱢᱟᱱᱚᱛ ᱦᱩᱭ ᱟᱠᱟᱱᱟ ᱢᱮᱱᱛᱮ ᱮᱢᱯᱤ ᱠᱟᱠᱩᱞᱤ ᱜᱷᱳᱥ ᱫᱚᱥᱛᱤᱫᱟᱨ ᱮ ᱢᱮᱱ ᱟᱠᱟᱫᱟ᱾ ᱯᱚᱧᱪᱟᱭᱮᱛ ᱪᱟᱪᱟᱞᱟᱣ ᱨᱮ ᱟᱨᱦᱚᱸ ᱯᱮᱥᱟᱫᱟᱨᱤ ᱦᱩᱭᱩᱜ ᱞᱟᱹᱜᱤᱫ ᱢᱮᱱᱴᱚᱨ ᱵᱟᱦᱟᱞ ᱨᱮᱭᱟᱜ ᱯᱚᱱᱚᱛ ᱥᱚᱨᱠᱟᱨ ᱫᱚᱭ ᱦᱩᱫᱤᱥᱮᱫ ᱠᱟᱱᱟ᱾ ᱟᱛᱳ ᱩᱰᱷᱟᱹᱣ ᱨᱮᱭᱟᱜ ᱠᱟᱹᱢᱤ ᱨᱮ ᱱᱤᱴ ᱯᱟᱱᱛᱷᱟ ᱵᱮᱱᱟᱣ ᱟᱭ ᱵᱮᱭ ᱨᱮᱭᱟᱜ ᱦᱤᱥᱟᱹᱵ ᱫᱚᱦᱚᱭ, ᱛᱚᱛᱛᱷᱚ ᱛᱟᱠᱱᱤᱠᱤ ᱨᱮᱭᱟᱜ ᱵᱮᱣᱦᱟᱨ, ᱴᱮᱱᱰᱟᱨ ᱵᱮᱱᱮᱭᱟᱢ ᱡᱟᱸᱜᱮ ᱫᱟᱨᱟᱢ ᱟᱨ ᱵᱟᱡᱮᱴ ᱵᱮᱱᱟᱣ ᱨᱮ ᱢᱮᱱᱴᱚᱨ ᱠᱚᱫᱚ ᱠᱚ ᱜᱚᱲᱚᱜᱼᱟ᱾ ᱯᱚᱧᱪᱟᱭᱮᱛ ᱨᱮᱱ ᱵᱟᱪᱷᱱᱤᱛ ᱢᱟᱲᱛᱮ ᱠᱚ ᱟᱨ ᱠᱟᱹᱢᱤᱭᱟᱹ ᱠᱚᱦᱚᱸ ᱛᱟᱹᱞᱤᱢ ᱠᱚ ᱮᱢᱟᱣᱟᱠᱚᱣᱟ᱾ ᱡᱩᱫᱟᱹ ᱡᱩᱫᱟᱹ ᱟᱛᱳ ᱯᱚᱧᱪᱟᱭᱮᱛ ᱚᱯᱷᱤᱥ ᱧᱮᱞ ᱟᱹᱪᱩᱨ ᱠᱟᱛᱮ ᱩᱱᱠᱩ ᱫᱚ ᱱᱚᱣᱟ ᱠᱚᱠᱚ ᱠᱟᱹᱢᱤᱭᱟ᱾ ᱛᱮᱦᱮᱧ ᱫᱚ ᱵᱤᱥᱣᱚ ᱨᱮᱰᱤᱭᱳ ᱢᱟᱦᱟ ᱠᱟᱱᱟ᱾ ᱫᱤᱥᱩᱣᱟᱹ ᱠᱚ ᱛᱟᱞᱟᱛᱮ ᱨᱮᱰᱤᱭᱳ ᱵᱟᱵᱚᱛ ᱨᱮ ᱟᱣᱫᱷᱟᱱ ᱵᱟᱲᱦᱟᱣ ᱟᱨ ᱨᱮᱰᱤᱭᱳ ᱛᱟᱞᱟᱛᱮ ᱛᱚᱛᱛᱷᱚ ᱧᱟᱢ ᱞᱟᱹᱜᱤᱫ ᱛᱮ ᱡᱟᱣ ᱥᱮᱨᱢᱟ ᱜᱮ ᱛᱮᱦᱮᱧᱟᱜ ᱢᱟᱦᱟ ᱫᱚ ᱢᱟᱱᱟᱣ ᱦᱤᱡᱩᱜ ᱠᱟᱱᱟ᱾ ᱫᱷᱟᱹᱨᱛᱤ ᱨᱮᱱ ᱢᱤᱢᱤᱫ ᱠᱚᱬ ᱨᱮᱱ ᱦᱚᱲ ᱠᱚᱣᱟᱜ ᱡᱤᱭᱚᱱ ᱨᱮ ᱨᱮᱰᱤᱭᱳ ᱨᱮᱭᱟᱜ ᱯᱨᱚᱵᱷᱟᱣ ᱫᱤᱥᱟᱹᱭ ᱞᱟᱹᱜᱤᱫ ᱛᱮᱦᱮᱧᱟᱜ ᱫᱤᱱ ᱫᱚ ᱨᱮᱰᱤᱭᱳ ᱢᱟᱦᱟ ᱞᱮᱠᱟᱛᱮ ᱠᱚ ᱢᱟᱱᱟᱣ ᱟᱹᱜᱩᱭᱮᱫ ᱠᱟᱱᱟ᱾ ᱫᱮᱥ ᱢᱟᱦᱟᱞ ᱨᱮᱭᱟᱜ ᱥᱟᱡᱷᱟ ᱯᱚᱨᱤᱥᱚᱫ ᱫᱚ 2013 ᱥᱟᱞ ᱨᱮᱭᱟᱜ 14 ᱡᱟᱱᱩᱣᱟᱨᱤ ᱟᱠᱚᱣᱟᱜ 67 ᱟᱱᱟᱜ ᱫᱩᱯᱲᱩᱵ ᱨᱮ ᱤᱭᱩᱱᱮᱥᱠᱳ ᱨᱮᱭᱟᱜ ᱨᱮᱰᱤᱭᱳ ᱢᱟᱦᱟ ᱢᱟᱱᱟᱣ ᱨᱮᱭᱟᱜ ᱦᱮᱸᱥᱟᱹᱨᱤ ᱧᱟᱢ ᱞᱮᱫ ᱛᱟᱦᱮᱱᱟ᱾ ᱯᱨᱚᱥᱟᱨ ᱵᱷᱟᱨᱚᱛᱤ ᱨᱮᱱ ᱥᱤᱨᱟᱹ ᱠᱟᱹᱢᱤ ᱪᱟᱪᱟᱞᱟᱣ ᱜᱟᱹᱞᱤᱢ ᱢᱟᱱᱚᱛᱟᱱ ᱥᱚᱥᱤ ᱥᱮᱠᱷᱚᱨ ᱵᱷᱮᱢᱯᱟᱛᱤᱭ ᱢᱮᱱ ᱟᱠᱟᱫᱟ, ᱞᱚᱜᱚᱱ ᱵᱚᱫᱚᱞᱚᱜ ᱠᱟᱱ ᱛᱟᱠᱱᱤᱠᱤ ᱥᱟᱶ ᱛᱟᱲᱟᱢ ᱞᱟᱦᱟᱭ ᱦᱩᱭᱩᱜᱼᱟ᱾ ᱩᱪᱷᱟᱹᱱ ᱥᱟᱶᱛᱮ ᱥᱮᱞᱮᱫ ᱢᱮᱱᱟᱜ ᱠᱚ ᱦᱚᱲ ᱠᱚ ᱟᱨᱦᱚᱸ ᱵᱟᱹᱲᱛᱤ ᱠᱟᱭ ᱟᱯᱱᱟᱨ ᱛᱟᱞᱟᱨᱮ ᱡᱳᱜᱟᱡᱳᱜᱽ ᱫᱚᱦᱚ ᱤᱫᱤ ᱦᱩᱭᱩᱜ ᱛᱟᱠᱚᱣᱟ ᱢᱮᱱᱛᱮ ᱩᱱᱤ ᱫᱚᱭ ᱢᱮᱱ ᱟᱠᱟᱫᱟ᱾ ᱱᱟᱣᱟ ᱫᱤᱞᱞᱤ ᱨᱮ Broadcast and Media Technology BEST Expo 2020 ᱨᱮᱭᱟᱜ 26 ᱟᱱᱟᱜ ᱡᱟᱹᱱᱟᱹᱛᱤᱭᱟᱹᱨᱤ ᱦᱮᱞᱢᱮᱞ ᱨᱮ ᱩᱱᱤ ᱫᱚ ᱱᱚᱣᱟᱭ ᱢᱮᱱ ᱟᱠᱟᱫᱟ᱾ ᱵᱤᱫᱮᱥ ᱠᱷᱚᱱ ᱠᱳᱞᱠᱟᱛᱟ ᱩᱰᱟᱹᱱ ᱜᱷᱟᱹᱴᱤ ᱨᱮ ᱦᱮᱡ ᱟᱠᱟᱱ ᱡᱟᱹᱛᱨᱤ ᱠᱚ ᱢᱩᱫᱽᱨᱮ ᱵᱟᱨ ᱦᱚᱲ ᱠᱚᱨᱳᱱᱟ ᱵᱷᱟᱭᱨᱟᱥ ᱥᱚᱱᱫᱮᱦᱚ ᱛᱮ ᱵᱮᱞᱮᱜᱷᱟᱴᱟ ᱟᱭᱰᱤ ᱦᱟᱥᱯᱟᱛᱟᱞ ᱛᱮᱠᱚ ᱠᱳᱞ ᱟᱠᱟᱫ ᱠᱤᱱᱟ᱾ ᱠᱳᱞᱠᱟᱛᱟ ᱟᱨ ᱪᱤᱱ ᱢᱩᱫᱽᱨᱮ ᱥᱤᱫᱷᱟᱹ ᱥᱚᱡᱷᱮ ᱩᱰᱟᱹᱱ ᱱᱤᱭᱟᱹ ᱜᱷᱟᱹᱲᱤᱡ ᱵᱚᱱᱫ ᱜᱮ ᱢᱮᱱᱟᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱟᱢ ᱠᱚᱜᱮ ᱡᱟᱹᱱᱤᱡ ᱵᱚᱱ ᱵᱟᱲᱟᱭ ᱜᱚᱫ ᱟᱠᱟᱫᱟ ᱡᱮ ᱠᱚᱨᱳᱱᱟ ᱵᱷᱟᱭᱨᱟᱥ ᱧᱩᱛᱩᱢᱟᱱ ᱟᱡᱟᱨ ᱜᱚᱴᱟ ᱫᱤᱥᱚᱢ ᱨᱮ ᱦᱩᱞᱟᱹ ᱪᱟᱢᱠᱟᱭ ᱥᱤᱨᱡᱟᱹᱣ ᱟᱠᱟᱫᱟ᱾ ᱱᱚᱣᱟ ᱠᱚᱨᱳᱱᱟ ᱵᱷᱟᱭᱨᱟᱥ ᱨᱮᱱᱟᱜ ᱚᱨᱥᱚᱝ ᱟᱵᱚ ᱫᱤᱥᱚᱢ ᱨᱮᱦᱚᱸ ᱵᱟᱹᱭ ᱵᱟᱹᱭ ᱛᱮ ᱯᱟᱲᱟᱜ ᱠᱟᱱᱟ᱾ ᱤᱱᱟᱹᱛᱮ ᱥᱚᱱᱛᱚᱨ ᱛᱟᱦᱮᱱ ᱮᱠᱟᱞ ᱜᱮ ᱞᱟᱹᱠᱛᱤ ᱠᱟᱱᱟ᱾ ᱱᱚᱣᱟ ᱟᱡᱟᱨ ᱨᱮᱱᱟᱜ ᱢᱟᱨᱟᱝ ᱪᱤᱱᱦᱟᱹ ᱫᱚ ᱠᱟᱱᱟ ᱥᱟᱦᱮᱫ ᱦᱟᱛᱟᱣ ᱟᱨ ᱥᱟᱦᱮᱫ ᱚᱰᱚᱠ ᱨᱮ ᱦᱟᱨᱠᱮᱛ ᱟᱴᱠᱟᱨ᱾ ᱚᱱᱟ ᱥᱟᱶᱛᱮ ᱛᱟᱦᱮᱱᱟ ᱨᱩᱣᱟᱹ ᱟᱨ ᱢᱟᱫᱟ᱾ ᱟᱫᱚᱢ ᱠᱚᱣᱟᱜ ᱫᱚ ᱵᱟᱱᱟᱨ ᱞᱟᱝᱥ ᱨᱮ ᱱᱤᱭᱩᱢᱳᱱᱤᱭᱟ ᱦᱚᱸ ᱦᱩᱭᱩᱜ ᱜᱮᱭᱟ᱾ ᱥᱟᱦᱮᱫ ᱟᱱᱟᱴ ᱥᱟᱶᱛᱮ ᱨᱩᱣᱟᱹ ᱢᱟᱸᱫᱟ ᱦᱩᱭ ᱞᱮᱱᱠᱷᱟᱱ ᱪᱮᱫ ᱵᱚᱱ ᱪᱤᱠᱟᱹᱭᱟ, ᱚᱱᱟᱜᱮ ᱞᱟᱹᱭ ᱦᱩᱭᱩᱜ ᱠᱟᱱᱟ᱾ ᱢᱤᱫ ᱫᱚ ᱟᱡᱟᱨᱟᱱ ᱦᱚᱲᱟᱜ ᱥᱩᱨ ᱨᱮ ᱵᱟᱝ ᱛᱟᱦᱮᱱ, ᱫᱚᱥᱟᱨ ᱫᱚ ᱛᱤ ᱵᱟᱝ ᱟᱹᱨᱩᱵ ᱠᱟᱛᱮ ᱢᱮᱫ, ᱢᱩ, ᱢᱚᱪᱟ ᱵᱟᱝ ᱡᱚᱴᱮᱫ, ᱛᱮᱥᱟᱨ ᱫᱚ ᱛᱤ ᱫᱚ ᱡᱟᱣᱜᱮ ᱥᱟᱵᱚᱱ ᱫᱟᱜ ᱛᱮ ᱟᱹᱨᱩᱵ ᱞᱟᱹᱠ ᱠᱟᱱᱟ, ᱯᱩᱱᱟᱜ ᱫᱚ ᱟᱡᱟᱨᱟᱱ ᱦᱚᱲ ᱫᱚ ᱚᱲᱟᱜ ᱨᱮᱜᱮ ᱛᱟᱦᱮᱱ ᱢᱟ, ᱢᱚᱬᱮᱱᱟᱜ ᱫᱚ ᱟᱹᱪᱷᱤᱢ ᱚᱠᱛᱮ ᱢᱩ ᱢᱚᱪᱟ ᱫᱚ ᱞᱩᱜᱽᱲᱤ ᱛᱮ ᱵᱟᱝᱠᱷᱟᱱ ᱴᱤᱥᱩ ᱯᱮᱯᱟᱨ ᱛᱮ ᱫᱟᱯᱟᱞ ᱞᱟᱹᱠ ᱠᱟᱱᱟ᱾ ᱡᱚᱛᱚ ᱠᱷᱚᱱ ᱢᱟᱨᱟᱝ ᱠᱟᱛᱷᱟ ᱫᱚ ᱨᱩᱣᱟᱹ, ᱢᱟᱸᱫᱟ ᱟᱨ ᱥᱟᱦᱮᱫ ᱦᱟᱨᱠᱮᱛ ᱦᱩᱭ ᱞᱮᱱᱠᱷᱟᱱ ᱞᱚᱜᱚᱱ ᱜᱮ ᱰᱟᱠᱛᱟᱨᱟᱜ ᱯᱚᱨᱟᱢᱮᱥ ᱦᱟᱛᱟᱣ ᱞᱟᱹᱠ ᱠᱟᱱᱟ᱾ ᱠᱳᱨᱳᱱᱟ ᱵᱷᱟᱭᱨᱟᱥ ᱠᱷᱚᱱ ᱥᱚᱱᱛᱚᱨ ᱵᱚᱱ ᱛᱟᱦᱮᱱ ᱢᱟ᱾ ᱠᱳᱨᱳᱱᱟ ᱵᱷᱟᱭᱨᱟᱥ ᱪᱷᱩᱲᱭᱟᱹᱣ ᱫᱚᱵᱚᱱ ᱴᱮᱠᱟᱣ ᱫᱟᱨᱟᱢ ᱢᱟ᱾ ᱱᱤᱛᱚᱜ ᱟᱸᱡᱚᱢ ᱛᱟᱵᱚᱱ ᱯᱮ ᱯᱷᱚᱠᱤᱨ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱡᱟᱱᱚᱠᱤ ᱢᱟᱱᱰᱤ, ᱞᱚᱠᱠᱷᱤᱢᱩᱱᱤ ᱢᱩᱨᱢᱩ ᱟᱨ ᱥᱩᱢᱚᱱᱟ ᱦᱮᱢᱵᱽᱨᱚᱢ᱾ ᱠᱟᱹᱴᱤᱡ ᱠᱟᱹᱴᱤᱡ ᱢᱟᱹᱞᱤ ᱵᱟᱦᱟ ᱥᱟᱠᱟᱢ ᱫᱟᱱᱟᱝ ᱛᱟᱞᱟᱨᱮ, ᱥᱟᱠᱟᱢ ᱫᱟᱱᱟᱝ ᱛᱟᱞᱟᱨᱮ, ᱦᱤᱥᱤᱱ ᱦᱤᱥᱤᱱ ᱛᱮ ᱢᱟᱹᱞᱤ ᱥᱚᱫᱚᱢ ᱚᱴᱟᱝ ᱮᱱ, ᱦᱤᱥᱤᱱ ᱦᱤᱥᱤᱱ ᱛᱮ ᱢᱟᱹᱞᱤ ᱥᱚᱫᱚᱢ ᱚᱴᱟᱝ ᱮᱱ᱾ ᱯᱷᱚᱠᱤᱨ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱡᱟᱱᱚᱠᱤ ᱢᱟᱱᱰᱤ, ᱞᱚᱠᱠᱷᱤᱢᱩᱱᱤ ᱢᱩᱨᱢᱩ ᱟᱨ ᱥᱩᱢᱚᱱᱟ ᱦᱮᱢᱵᱽᱨᱚᱢ᱾ ᱱᱤᱛᱚᱜ ᱟᱸᱡᱚᱢ ᱛᱟᱵᱚᱱ ᱯᱮ ᱦᱚᱲ ᱦᱚᱯᱚᱱ ᱛᱟᱞᱟᱨᱮ ᱮᱴᱟᱜ ᱞᱟᱠᱪᱟᱨ ᱨᱮᱭᱟᱜ ᱚᱨᱥᱚᱝ, ᱱᱚᱣᱟ ᱥᱟᱛᱟᱢ ᱵᱟᱵᱚᱛ ᱛᱮ ᱛᱷᱩᱛᱤ᱾ ᱛᱷᱩᱛᱤᱭᱮᱫᱟᱭ ᱨᱟᱵᱚᱱ ᱫᱟᱥ ᱦᱮᱢᱵᱽᱨᱚᱢ᱾ ᱥᱟᱱᱛᱟᱲ ᱠᱚᱣᱟᱜ ᱯᱟᱹᱛᱭᱟᱹᱣ, ᱟᱵᱚ ᱫᱚ ᱡᱷᱚᱛᱚ ᱜᱮ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱦᱚᱯᱚᱱ ᱠᱟᱱᱟ ᱵᱚ᱾ ᱟᱨ ᱞᱤᱴᱟᱹ ᱜᱚᱸᱥᱟᱭ ᱛᱮᱭᱟᱨᱟᱜ ᱟᱹᱨᱤᱪᱟᱹᱞᱤ ᱛᱟᱞᱟᱛᱮ ᱱᱤᱛ ᱦᱟᱹᱵᱤᱡ ᱱᱟᱭ ᱱᱟᱯᱟᱭ ᱛᱮ ᱢᱮᱱᱟᱜ ᱵᱚᱱᱟ᱾ ᱱᱟᱦᱟᱜ ᱨᱮᱱᱟᱜ ᱥᱚᱲᱮ ᱵᱚᱞᱚᱱ ᱟᱹᱨᱤᱪᱟᱹᱞᱤ ᱠᱚ ᱵᱟᱹᱭ ᱵᱟᱹᱭ ᱛᱮ ᱵᱚᱞᱚ ᱠᱟᱛᱮ ᱵᱚᱰᱮᱜ ᱠᱟᱱᱟ᱾ ᱯᱳᱭᱞᱳ ᱨᱮᱜᱮ ᱞᱟᱹᱭ ᱜᱟᱱᱚᱜᱼᱟ, ᱥᱟᱹᱜᱟᱹᱭ᱾ ᱥᱟᱹᱜᱟᱹᱭ ᱵᱟᱝ ᱛᱚᱞ ᱞᱮᱱᱠᱷᱟᱱ ᱚᱠᱟ ᱠᱟᱹᱢᱤ ᱦᱚᱸ ᱵᱟᱝ ᱥᱟᱹᱜᱩᱱᱚᱜ ᱠᱚᱜᱼᱟ᱾ ᱪᱟᱦᱮ ᱜᱷᱟᱨᱚᱸᱡᱽ ᱨᱮ, ᱪᱟᱦᱮ ᱵᱷᱟᱭᱟᱛ ᱠᱚ ᱥᱟᱝ, ᱥᱮ ᱟᱠᱚ ᱟᱛᱳ ᱴᱚᱞᱟ ᱟᱨ ᱫᱮᱥ ᱫᱤᱥᱚᱢ ᱨᱮᱱ ᱦᱚᱲ ᱠᱚ ᱥᱟᱝ᱾ ᱦᱚᱲ ᱠᱷᱟᱱ ᱜᱮ ᱯᱮᱲᱟ, ᱱᱩᱱ ᱢᱟᱨᱟᱝ ᱟᱹᱠᱤᱞ ᱨᱮᱱᱟᱜ ᱠᱟᱛᱷᱟ ᱫᱷᱟᱹᱨᱛᱤ ᱨᱮ ᱚᱠᱚᱭ ᱴᱷᱮᱱ ᱵᱚᱱ ᱟᱸᱡᱚᱢ ᱟᱠᱟᱫᱟ ᱥᱮ ᱵᱟᱝ? ᱢᱮᱱᱠᱷᱟᱱ ᱟᱵᱚ ᱴᱷᱮᱱ ᱫᱚ ᱜᱚᱨᱚᱵᱽ ᱨᱮᱱᱟᱜ ᱠᱟᱱᱟ᱾ ᱟᱨ ᱱᱮᱛᱟᱨ ᱫᱚ ᱦᱚᱲ ᱠᱷᱟᱱ ᱜᱮ ᱦᱟᱹᱲᱤ᱾ ᱡᱟᱱᱟᱢ ᱠᱷᱚᱱ ᱜᱩᱡᱩᱜ ᱦᱟᱹᱵᱤᱡ ᱠᱟᱹᱢᱤ ᱠᱟᱹᱥᱱᱤ ᱠᱚ ᱟᱸᱡᱚᱢ ᱟᱨ ᱵᱟᱲᱟᱭ ᱠᱟᱛᱮ ᱵᱟᱵᱚᱱ ᱛᱩᱞᱟᱹ ᱡᱚᱠᱷᱟᱭᱟ᱾ ᱡᱟᱱᱟᱢ ᱚᱠᱛᱚ ᱨᱮᱱᱟᱜ ᱠᱟᱹᱢᱤ ᱠᱟᱹᱥᱱᱤ ᱚᱠᱟ ᱞᱮᱠᱟ ᱦᱩᱭᱩᱜ ᱛᱟᱦᱮᱸᱫ ᱥᱮᱫᱟᱭ ᱨᱮ, ᱟᱹᱨᱤ ᱫᱚᱠᱚ ᱛᱚᱞ ᱫᱚᱦᱚ ᱦᱚᱴᱚ ᱟᱠᱟᱫᱟ᱾ ᱡᱟᱱᱟᱢ ᱠᱷᱚᱱ ᱪᱷᱟᱹᱴᱭᱟᱹᱨ, ᱪᱟᱪᱳ ᱪᱷᱟᱹᱴᱭᱟᱹᱨ, ᱥᱟᱱᱟᱢ ᱞᱮᱠᱟᱱᱟᱜ ᱪᱷᱩᱛ ᱠᱚ ᱥᱚᱸᱜᱮ ᱥᱚᱸᱜᱮ ᱛᱮ ᱯᱷᱮᱰᱟᱣ ᱨᱮᱱᱟᱜ ᱠᱟᱛᱷᱟ᱾ ᱟᱨ ᱱᱮᱛᱟᱨ ᱫᱚ ᱚᱠᱚᱭ ᱠᱚᱣᱟᱜ ᱧᱮᱞ ᱥᱮ ᱟᱸᱡᱚᱢ ᱠᱟᱛᱮ ᱜᱟᱹᱦᱤᱨ ᱛᱮ ᱵᱟᱝ ᱵᱷᱟᱹᱵᱤᱛ ᱠᱟᱛᱮ ᱠᱟᱹᱢᱤ ᱨᱮᱱᱟᱜ ᱜᱚᱨᱚᱡᱽ ᱵᱟᱝ ᱵᱚ ᱩᱫᱩᱜ ᱮᱫᱟ ᱟᱨ ᱵᱟᱯᱞᱟ ᱥᱮᱱᱚᱜ ᱞᱟᱦᱟ ᱨᱮᱵᱚ ᱠᱟᱹᱢᱤ ᱠᱟᱱᱟ᱾ ᱪᱷᱩᱛ ᱯᱷᱮᱰᱟᱣ ᱧᱩᱛᱩᱢ ᱛᱮ ᱵᱚᱦᱚᱜ ᱩᱵ ᱦᱚᱸ ᱵᱟᱝ ᱵᱚ ᱜᱤᱰᱤᱭᱮᱫᱟ᱾ ᱱᱤᱢ ᱫᱟᱜ ᱢᱟᱹᱰᱤ, ᱟᱛᱟ ᱵᱩᱞᱩᱝ ᱡᱚᱢ, ᱵᱟᱞᱮ ᱜᱤᱫᱽᱨᱟᱹ ᱠᱚ ᱥᱮᱠᱟᱣ, ᱛᱟᱸᱵᱟ ᱯᱚᱭᱥᱟ ᱨᱮ ᱫᱚᱦᱚ ᱠᱟᱛᱮ ᱩᱯᱟᱹᱲᱤ ᱥᱟᱨ ᱛᱮ ᱱᱟᱹᱨ ᱜᱮᱫ, ᱜᱤᱫᱽᱨᱟᱹ ᱩᱭᱩᱜ ᱡᱚᱦᱚᱜ ᱥᱟᱹᱲᱤᱢ ᱫᱟᱞ, ᱠᱟᱸᱥᱟ ᱴᱟᱹᱴᱭᱟᱹ ᱨᱩ, ᱵᱟᱝ ᱵᱩᱡᱽ ᱠᱟᱛᱮ ᱵᱟᱹᱲᱤᱡ ᱚᱨᱥᱚᱝ ᱢᱚᱱᱮ ᱠᱟᱛᱮ ᱦᱤᱨᱠᱟᱹ ᱢᱮᱫ ᱟᱨ ᱢᱚᱱᱮ ᱛᱮᱵᱚᱱ ᱧᱮᱞ ᱮᱫᱟ᱾ ᱱᱚᱝᱠᱟᱱ ᱠᱟᱹᱢᱤ ᱨᱮ ᱵᱤᱜᱽᱜᱟᱱ ᱨᱮᱱᱟᱜ ᱥᱟᱭ ᱢᱮᱱᱟᱜᱼᱟ, ᱵᱟᱲᱟᱭ ᱨᱮᱱᱟᱜ ᱵᱚᱱ ᱠᱩᱨᱩᱢᱩᱴᱩ ᱟᱠᱟᱫᱟ ᱠᱤ? ᱵᱤᱦᱟᱹ ᱵᱟᱯᱞᱟ ᱨᱮ ᱠᱟᱛᱷᱟ ᱦᱚᱸ ᱚᱱᱠᱟ ᱜᱮ᱾ ᱢᱟᱹᱡᱷᱤ ᱠᱤᱱ ᱫᱚ ᱟᱛᱳ ᱨᱮᱱ ᱵᱟᱵᱟ ᱠᱟᱱᱟ ᱠᱤᱱ, ᱢᱟᱹᱡᱷᱤ ᱵᱟᱵᱟ ᱠᱤᱱ ᱮᱯᱮᱢᱟ ᱥᱮ ᱠᱤᱱ ᱛᱚᱯᱚᱞᱟ᱾ ᱚᱱᱟᱛᱮ ᱧᱮᱞ ᱧᱮᱯᱮᱞ ᱫᱚ ᱢᱟᱹᱡᱷᱤ ᱚᱲᱟᱜ ᱨᱮᱜᱮ ᱯᱳᱭᱞᱳ ᱫᱚ ᱦᱩᱭᱩᱜᱼᱟ᱾ ᱚᱸᱰᱮ ᱠᱚ ᱠᱩᱥᱤ ᱞᱮᱱ ᱠᱷᱟᱱ ᱜᱮ ᱠᱩᱲᱤ ᱥᱮ ᱠᱚᱲᱟ ᱚᱲᱟᱜ ᱠᱚ ᱵᱚᱞᱚᱱᱟ ᱚᱲᱟᱜ ᱧᱮᱧᱮᱞ᱾ ᱱᱮᱛᱟᱨ ᱫᱚ ᱮᱥᱠᱟᱨ ᱜᱮ ᱛᱤᱱ ᱠᱚᱨᱮ ᱪᱚ ᱟᱯᱟᱱ ᱟᱹᱯᱤᱱ ᱠᱚ ᱧᱮᱯᱮᱞ ᱠᱟᱱᱟ, ᱧᱟᱯᱟᱢ ᱠᱟᱱᱟ ᱠᱟᱛᱮ ᱠᱚ ᱠᱩᱥᱤ ᱠᱩᱥᱤᱞᱚᱜ ᱠᱟᱱᱟ᱾ ᱢᱟᱹᱡᱷᱤ ᱦᱟᱲᱟᱢ ᱫᱚ ᱵᱟᱭ ᱵᱟᱰᱟᱭ ᱧᱟᱢ ᱮᱫᱟ᱾ ᱢᱟᱹᱡᱷᱤ ᱵᱟᱵᱟ ᱫᱚ ᱞᱟᱹᱭ ᱥᱟᱰᱮ ᱠᱟᱛᱮ ᱜᱮ ᱥᱚᱡᱷᱮ ᱢᱚᱡᱷᱮ ᱠᱚᱲᱟ ᱥᱮ ᱠᱩᱲᱤ ᱚᱲᱟᱜ ᱠᱚ ᱵᱚᱞᱚᱱ ᱠᱟᱱᱟ᱾ ᱢᱟᱹᱡᱷᱤ ᱦᱟᱲᱟᱢᱟᱜ ᱵᱟᱛᱟᱣ ᱛᱮᱜᱮ ᱦᱩᱭᱩᱜ ᱠᱟᱱ ᱛᱟᱭᱟ᱾ ᱥᱟᱶᱛᱟ ᱥᱮ ᱟᱛᱳ ᱴᱚᱞᱟ ᱨᱮ ᱢᱟᱹᱡᱷᱤ ᱠᱚᱣᱟᱜ ᱫᱟᱲᱮ ᱫᱚ ᱱᱚᱝᱠᱟ ᱛᱮᱜᱮ ᱵᱟᱹᱭ ᱵᱟᱹᱭ ᱛᱮ ᱵᱷᱩᱭᱞᱚᱜ ᱠᱟᱱᱟ᱾ ᱥᱟᱱᱟᱢ ᱞᱮᱠᱟᱱ ᱠᱟᱹᱢᱤ ᱨᱮ ᱟᱵᱚᱣᱟᱜ ᱚᱠᱛᱚ ᱦᱩᱰᱤᱧᱚᱜ ᱠᱟᱱᱟ, ᱚᱠᱛᱚ ᱜᱮ ᱵᱟᱹᱱᱩᱜ ᱛᱟᱵᱚᱱᱟ᱾ ᱡᱷᱚᱛᱚ ᱠᱟᱹᱢᱤ ᱜᱮ ᱠᱟᱴ ᱪᱷᱟᱴ, ᱢᱟᱱᱮ ᱥᱮᱨᱣᱟ ᱟᱹᱨᱤᱪᱟᱹᱞᱤ ᱥᱟᱱᱟᱢᱟᱜ ᱜᱮ ᱵᱟᱫ, ᱱᱤᱭᱚᱢ ᱵᱟᱧᱪᱟᱣ ᱞᱮᱠᱟ ᱠᱟᱹᱢᱤ ᱵᱚ ᱥᱟᱵ ᱡᱚᱝ ᱠᱟᱱᱟ᱾ ᱡᱟᱶᱟᱭ ᱫᱟᱨᱟᱢ, ᱵᱟᱹᱦᱩ ᱫᱟᱨᱟᱢ ᱞᱟᱹᱠᱛᱤ ᱵᱟᱹᱱᱩᱜᱼᱟ᱾ ᱩᱱᱟᱹᱜ ᱚᱠᱛᱚ ᱚᱠᱚᱭ ᱮᱢᱟᱭ? ᱠᱚᱲᱟ ᱚᱲᱟᱜ ᱨᱮ ᱪᱮᱫ ᱢᱮᱱᱟᱜ ᱥᱮ ᱵᱟᱹᱱᱩᱜ, ᱜᱚᱱᱚᱝ ᱛᱤᱱᱟᱹᱜ ᱠᱚ ᱡᱚᱢ ᱟᱠᱟᱫᱟ, ᱚᱱᱠᱟ ᱞᱮᱠᱟ ᱛᱮᱦᱚᱸ ᱵᱟᱝ᱾ ᱡᱟᱹᱛ ᱵᱟᱨᱮᱛ ᱫᱚ ᱥᱟᱜᱟᱞ ᱥᱟᱜᱟᱞ ᱫᱚᱥᱟᱨ ᱦᱤᱞᱳᱜ ᱫᱷᱟᱹᱵᱤᱡ ᱠᱚ ᱦᱤᱡᱩᱜ ᱠᱟᱱᱟ᱾ ᱚᱠᱛᱚ ᱵᱟᱹᱱᱩᱜ ᱛᱮ ᱵᱟᱞᱟᱭᱟ ᱡᱚᱢ ᱧᱩ ᱦᱚᱸ ᱜᱷᱮᱸᱴ ᱠᱷᱟᱹᱡᱟᱹᱲᱤ ᱛᱮᱠᱚ ᱦᱩᱭᱩᱜ ᱠᱟᱱᱟ᱾ ᱵᱟᱞᱟᱭᱟ ᱡᱚᱢ ᱧᱩ ᱫᱚ ᱥᱮᱫᱟᱭ ᱫᱚ ᱦᱤᱨᱤ ᱦᱤᱯᱤᱨ ᱠᱟᱛᱮ ᱠᱚ ᱡᱚᱢ ᱧᱩᱭ ᱛᱟᱦᱮᱸᱫ᱾ ᱮᱸᱰᱮᱭᱟᱱᱟ ᱛᱷᱚ ᱵᱟᱞᱟᱭᱟ ᱫᱚᱠᱚ ᱩᱯᱨᱩᱢᱚᱜᱼᱟ, ᱵᱟᱞᱟᱭᱟ ᱫᱚᱝ ᱠᱚ ᱮᱱᱮᱡᱼᱟ, ᱯᱩᱲᱥᱤ ᱴᱚᱞᱟ ᱦᱚᱲ ᱫᱚᱝ ᱮᱱᱮᱡ ᱨᱮᱠᱚ ᱥᱟᱞᱟᱜᱚᱜᱼᱟ᱾ ᱦᱤᱡᱩᱜ ᱥᱮᱱᱚᱜ ᱦᱚᱨ ᱨᱮᱱ ᱦᱚᱲ ᱦᱚᱸ ᱫᱷᱟᱸᱜᱚᱲ ᱢᱟᱹᱴᱷᱤ ᱠᱟᱛᱮ ᱫᱚᱝ ᱮᱱᱮᱡ ᱨᱮ ᱵᱟᱠᱷᱨᱟ ᱠᱚ ᱦᱟᱛᱟᱣᱟ᱾ ᱥᱟᱱᱟᱢ ᱠᱚᱣᱟᱜ ᱥᱟᱹᱠᱷᱤ ᱱᱚᱣᱟ ᱫᱚᱝ ᱮᱱᱮᱡ ᱨᱮ᱾ ᱱᱩᱠᱤᱱᱟᱜ ᱠᱟᱹᱭᱡᱟᱹ ᱠᱷᱟᱹᱯᱟᱹᱨᱤ ᱦᱩᱭ ᱞᱮᱱᱠᱷᱟᱱ ᱢᱤᱫ ᱵᱟᱨ ᱫᱚᱨᱵᱟᱨ ᱨᱮ ᱨᱚᱲ ᱨᱮᱱᱟᱜ ᱫᱟᱣ ᱦᱚᱸ ᱱᱩᱠᱩ ᱠᱚ ᱧᱟᱢᱟ᱾ ᱱᱚᱣᱟ ᱜᱮᱛᱚ ᱟᱹᱨᱤᱪᱟᱹᱞᱤ, ᱵᱟᱝᱠᱷᱟᱱ ᱟᱯᱱᱟᱨ ᱟᱹᱯᱤᱱ ᱫᱚ ᱠᱳᱨᱴ ᱨᱮ ᱛᱤᱱᱟᱹᱜ ᱥᱟᱹᱨᱤ ᱥᱟᱹᱨᱤ ᱨᱟᱭ ᱠᱚ ᱧᱟᱢᱟ, ᱦᱤᱸᱫᱤᱡ ᱛᱟᱦᱮᱱᱟ᱾ ᱟᱨ ᱢᱟᱹᱡᱷᱤ ᱵᱟᱵᱟ ᱟᱹᱛᱷᱟᱹᱣᱲᱤ ᱠᱚ ᱦᱚᱨᱚᱵᱚᱨᱚᱭᱮᱭᱟ᱾ ᱱᱚᱣᱟ ᱫᱷᱟᱹᱨᱛᱤ ᱨᱮ ᱠᱚᱲᱟ ᱠᱩᱲᱤ ᱵᱟᱝ ᱠᱚ ᱛᱟᱦᱮᱸ ᱞᱮᱱᱠᱷᱟᱱ ᱦᱚᱲ ᱫᱚ ᱪᱤᱠᱟᱹ ᱛᱮᱵᱚ ᱵᱟᱹᱰᱚᱜᱼᱟ? ᱚᱱᱟᱛᱮ ᱢᱟᱹᱡᱷᱤ ᱵᱟᱵᱟ ᱵᱚᱸᱜᱟ ᱠᱟᱛᱮ ᱵᱟᱠᱷᱮᱲᱟᱭ, ᱥᱮᱨᱢᱟ ᱟᱹᱪᱩᱨᱚᱜ ᱛᱮᱜᱮ ᱠᱚᱞᱮ ᱵᱟᱞᱮᱭ ᱮᱢᱟᱠᱤᱱ ᱢᱟ ᱵᱟᱲᱮ᱾ ᱮᱴᱟᱜ ᱠᱚᱫᱚ ᱠᱩᱲᱤ ᱫᱚ ᱵᱟᱝ ᱠᱚ ᱠᱚᱭ ᱠᱚᱣᱟ, ᱚᱱᱟᱛᱮ ᱯᱩᱛᱨᱚᱝ ᱫᱮᱦᱤ ᱢᱮᱱᱛᱮ ᱠᱚ ᱵᱟᱠᱷᱮᱲᱟ᱾ ᱟᱨ ᱥᱮᱨᱢᱟ ᱦᱚᱸ ᱛᱚᱨᱵᱟᱝ ᱠᱟᱨᱛᱤᱠ ᱵᱚᱸᱜᱟ ᱠᱚ ᱪᱟᱯᱟᱫ ᱟᱠᱚᱣᱟ, ᱡᱟᱛᱮ ᱠᱟᱨᱛᱤᱠ ᱞᱮᱠᱟᱱ ᱠᱚᱲᱟ ᱜᱤᱫᱽᱨᱟᱹᱭ ᱦᱤᱡᱩᱜ ᱢᱟ ᱵᱟᱲᱮ, ᱥᱮ ᱡᱟᱱᱟᱢᱚᱜ ᱢᱟ ᱵᱟᱲᱮ᱾ ᱟᱨ ᱚᱱᱟ ᱠᱚ ᱧᱮᱞ ᱠᱟᱛᱮ ᱟᱵᱚ ᱥᱟᱱᱛᱟᱲ ᱦᱚᱸ ᱠᱟᱨᱛᱤᱠ ᱯᱩᱡᱟᱹ ᱠᱚ ᱮᱦᱚᱵ ᱟᱠᱟᱫᱟ᱾ ᱪᱷᱟᱹᱛᱤᱠ ᱠᱚᱫᱚ ᱢᱤᱫ ᱫᱤᱱ ᱟᱨ ᱟᱵᱚ ᱫᱚ ᱯᱮ ᱢᱟᱦᱟ ᱢᱟᱹᱭ ᱠᱟᱛᱮ ᱵᱚᱱ ᱨᱟᱹᱥᱠᱟᱹ ᱡᱚᱝᱟ᱾ ᱢᱟᱥᱮ, ᱱᱚᱣᱟ ᱠᱤ ᱥᱟᱱᱛᱟᱲ ᱥᱮᱨᱣᱟ ᱥᱮ ᱟᱹᱨᱤᱪᱟᱹᱞᱤ? ᱟᱨ ᱚᱠᱟ ᱞᱮᱠᱟᱱ ᱞᱟᱠᱪᱟᱨ ᱠᱟᱱᱟ? ᱥᱟᱛᱡᱚᱱ, ᱥᱮᱫᱟᱭ ᱵᱤᱫᱟᱹᱞ ᱨᱮᱦᱚᱸ ᱟᱵᱚ ᱫᱚ ᱥᱟᱛᱡᱚᱱ ᱫᱚ ᱛᱟᱦᱮᱸ ᱠᱟᱱ ᱜᱮᱛᱟᱵᱚᱱᱟ᱾ ᱤᱥᱤᱱ ᱠᱟᱛᱮ ᱵᱟᱝ ᱨᱮᱦᱚᱸ ᱵᱮᱨᱮᱞ ᱛᱮ ᱦᱟᱢᱟᱞ ᱦᱚᱲᱢᱚ ᱢᱮᱱᱟᱭ ᱠᱩᱲᱤ ᱜᱤᱫᱽᱨᱟᱹ, ᱚᱠᱟ ᱡᱚᱢ ᱵᱩᱡᱷᱟᱹᱣᱮᱭᱟ, ᱚᱱᱟ ᱠᱚ ᱤᱫᱤ ᱦᱚᱴᱚᱣᱟᱭ ᱛᱟᱦᱮᱸᱫ᱾ ᱱᱮᱛᱟᱨ ᱫᱚ ᱥᱟᱭ ᱥᱟᱭ ᱦᱚᱲ ᱠᱚ ᱥᱮᱱᱚᱜ ᱠᱟᱱᱟ, ᱵᱟᱝ ᱫᱚ ᱩᱱᱤ ᱡᱚᱢ ᱮᱢ ᱠᱟᱛᱮ ᱩᱱᱤᱭᱟᱜ ᱡᱚᱢ ᱥᱟᱫ ᱠᱚ ᱪᱟᱵᱟᱭ, ᱥᱮ ᱟᱯᱱᱟᱨ ᱠᱚᱣᱟᱜ ᱡᱚᱢ ᱥᱟᱫ ᱠᱚ ᱢᱮᱴᱟᱣ᱾ ᱟᱨ ᱠᱚᱲᱟ ᱜᱤᱫᱽᱨᱟᱹ ᱨᱮᱱ ᱚᱲᱟᱜ ᱦᱚᱲ ᱠᱚ ᱵᱟᱲᱟᱭ ᱦᱚᱪᱚ ᱠᱚᱣᱟ ᱜᱤᱫᱽᱨᱟᱹ ᱨᱮᱱᱟᱜ ᱥᱟᱫ ᱫᱚ ᱚᱠᱟ ᱞᱮᱠᱟ᱾ ᱥᱚᱨᱚᱥᱚᱛᱤ ᱯᱩᱡᱟᱹ, ᱠᱟᱹᱞᱤ ᱯᱩᱡᱟᱹ, ᱵᱟᱱᱟᱨ ᱜᱮ ᱦᱮᱨᱟ ᱦᱤᱨᱤ᱾ ᱟᱵᱚᱣᱟᱜ ᱢᱟᱛᱚ ᱛᱤᱥ ᱦᱚᱸ ᱵᱟᱝ ᱛᱟᱦᱮᱸ ᱞᱮᱱ᱾ ᱠᱟᱹᱞᱤ ᱯᱩᱡᱟᱹ ᱫᱚ ᱠᱚᱲᱯᱟ ᱵᱚᱸᱜᱟ ᱥᱟᱨᱵᱚᱡᱚᱱᱤᱱ ᱠᱷᱚᱱᱟᱜ ᱫᱚ ᱟᱯᱟᱱ ᱟᱹᱯᱤᱱ ᱜᱮ ᱰᱷᱮᱨᱟ᱾ ᱱᱚᱣᱟ ᱦᱚᱸ ᱮᱴᱟᱜ ᱠᱚᱣᱟᱜ ᱪᱟᱯᱟᱲ ᱟᱵᱚᱣᱟᱜ ᱛᱤᱨᱮ ᱵᱟᱹᱭ ᱵᱟᱹᱭ ᱛᱮ ᱵᱚᱞᱚᱱ ᱠᱟᱱᱟ᱾ ᱫᱩᱨᱜᱟᱹ ᱯᱩᱡᱟᱹ, ᱱᱚᱣᱟ ᱦᱚᱸ ᱯᱩᱡᱟᱹ ᱮᱦᱚᱵ ᱟᱠᱟᱱᱟ᱾ ᱛᱚᱵᱮ ᱡᱮᱞᱟ ᱨᱮᱠᱮ ᱡᱮᱞᱟ ᱢᱤᱫ ᱵᱟᱨ ᱜᱮ ᱦᱩᱭᱩᱜ ᱠᱟᱱᱟ᱾ ᱫᱟᱸᱥᱟᱭ ᱮᱱᱮᱡ ᱨᱮᱱᱟᱜ ᱵᱷᱮᱫ ᱵᱟᱝ ᱠᱚ ᱵᱟᱲᱟᱭᱟ, ᱵᱟᱝᱠᱷᱟᱱ ᱵᱟᱝ ᱠᱚ ᱟᱸᱡᱚᱢ ᱟᱠᱟᱫᱟ, ᱚᱱᱟᱛᱮ ᱱᱚᱝᱠᱟᱱ ᱚᱨᱥᱚᱝ ᱦᱚᱸᱠᱚ ᱥᱚᱲᱮ ᱠᱟᱛᱮ ᱟᱵᱚᱣᱟᱜ ᱥᱟᱶᱛᱟ ᱨᱮᱠᱚ ᱥᱟᱞᱟᱜ ᱦᱚᱪᱚᱭᱮᱫᱟ᱾ ᱡᱟᱢᱟᱭ ᱥᱚᱥᱴᱤ, ᱵᱟᱦᱟ ᱥᱚᱦᱨᱟᱭ ᱨᱮ ᱦᱚᱯᱚᱱ ᱮᱨᱟ ᱢᱤᱥᱨᱟ ᱵᱟᱝ ᱱᱮᱣᱛᱟ ᱟᱹᱜᱩ ᱠᱟᱛᱮ ᱡᱟᱢᱟᱭ ᱥᱚᱥᱴᱤ ᱨᱮ ᱱᱮᱣᱛᱟ ᱟᱹᱜᱩ ᱦᱚᱸ ᱪᱚᱞ ᱦᱮᱡ ᱜᱚᱫ ᱟᱠᱟᱱᱟ᱾ ᱡᱚᱢᱥᱤᱢ, ᱵᱚᱸᱜᱟ ᱵᱩᱨᱩ ᱵᱟᱛᱚ ᱠᱩᱫᱩᱢ ᱠᱟᱹᱦᱱᱤ ᱨᱮ ᱢᱮᱱᱟᱜ ᱞᱮᱠᱟ, ᱯᱮ ᱯᱤᱲᱦᱤ ᱨᱮᱱ ᱯᱮᱲᱟ ᱠᱚ ᱱᱮᱣᱛᱟ ᱟᱹᱜᱩ ᱠᱟᱛᱮ ᱵᱚᱸᱜᱟ ᱵᱩᱨᱩ ᱚᱠᱚᱭ ᱴᱷᱮᱱ ᱢᱮᱱᱟᱜ ᱵᱟᱹᱱᱩᱜ, ᱛᱚᱵᱮ ᱱᱚᱣᱟ ᱵᱤᱜᱽᱜᱟᱱ ᱨᱮᱱᱟᱜ ᱥᱟᱭ ᱢᱮᱱᱟᱜᱼᱟ᱾ ᱠᱟᱨᱟᱢ ᱵᱤᱱᱛᱤ ᱨᱮ ᱫᱷᱟᱹᱨᱛᱤ ᱥᱤᱨᱡᱚᱱ ᱨᱮᱱᱟᱜ ᱠᱟᱛᱷᱟ ᱵᱤᱜᱽᱜᱟᱱ ᱨᱮᱱᱟᱜ ᱡᱩᱠᱛᱤ ᱥᱟᱶ ᱡᱚᱯᱚᱲᱟᱣ ᱢᱮᱱᱟᱜᱼᱟ᱾ ᱫᱟᱸᱥᱟᱭ ᱮᱱᱮᱡ ᱵᱟᱹᱜᱤ ᱠᱟᱛᱮ ᱠᱚᱲᱟ ᱠᱚ ᱵᱚᱞ ᱮᱱᱮᱡ ᱨᱮ ᱰᱷᱮᱨ ᱠᱚ ᱵᱟᱹᱭᱚᱜ ᱠᱟᱱᱟ᱾ ᱥᱤᱸᱜᱟᱹᱲ ᱛᱚᱨᱟ ᱟᱛᱳ ᱴᱚᱞᱟ ᱠᱚᱨᱮ ᱡᱷᱟᱹᱭ ᱠᱚᱨᱛᱟᱞ ᱥᱟᱰᱮ ᱵᱟᱝ ᱨᱚᱝᱟᱜ ᱠᱟᱱᱟ᱾ ᱥᱮᱨᱢᱟ ᱨᱮ ᱢᱤᱫ ᱡᱚᱠᱷᱮᱡ ᱦᱚᱸ ᱠᱤ ᱱᱚᱣᱟ ᱨᱮ ᱚᱠᱛᱚ ᱵᱟᱵᱚᱱ ᱮᱢ ᱫᱟᱲᱮᱭᱟᱜᱼᱟ? ᱨᱤᱡᱷᱟᱹ, ᱰᱟᱱᱴᱟ, ᱫᱚᱸᱜᱮ ᱮᱢᱟᱱ ᱠᱚᱫᱚ ᱥᱴᱮᱡᱽ ᱠᱚᱨᱮ ᱵᱚᱱ ᱨᱟᱠᱟᱵ ᱫᱚᱦᱚ ᱟᱠᱟᱫᱟ᱾ ᱡᱩᱫᱽᱫᱷᱚ ᱱᱚᱭ ᱥᱟᱱᱛᱤ ᱪᱟᱭ, ᱟᱹᱰᱤ ᱢᱟᱨᱟᱝ ᱠᱟᱛᱷᱟ᱾ ᱱᱚᱣᱟ ᱫᱚ ᱟᱵᱚ ᱠᱚᱴᱷᱮᱱ ᱜᱮ ᱢᱮᱱᱟᱜᱼᱟ᱾ ᱥᱩᱠ ᱥᱩᱯᱩᱞᱩᱠ ᱛᱮ ᱛᱟᱦᱮᱱ, ᱞᱟᱦᱟ ᱥᱟᱦᱟᱣ ᱠᱟᱛᱮ ᱛᱟᱦᱮᱱ ᱫᱚ ᱟᱵᱚ ᱜᱮᱵᱚ ᱵᱟᱲᱟᱭᱟ᱾ ᱛᱩᱱᱠᱷᱤ ᱛᱚᱞᱟᱥ ᱠᱟᱛᱮ ᱵᱚᱱ ᱧᱮᱞ ᱞᱮᱠᱷᱟᱱ, ᱢᱟᱢᱚ ᱦᱟᱛᱚᱢ ᱵᱚᱭᱦᱟ ᱢᱤᱫ ᱟᱛᱳ ᱢᱤᱫ ᱵᱷᱤᱴᱟᱹ ᱨᱮ ᱜᱤᱨᱟᱹᱵᱟᱹᱥᱤ ᱠᱟᱛᱮ ᱟᱵᱚ ᱜᱮ ᱰᱷᱮᱨ ᱵᱚ ᱛᱟᱦᱮᱱᱟ᱾ ᱵᱟᱦᱟ ᱥᱚᱦᱨᱟᱭ ᱨᱮ ᱥᱟᱥᱟᱝ ᱫᱷᱩᱛᱤ ᱥᱟᱥᱟᱝ ᱥᱟᱹᱲᱤ ᱫᱚ ᱟᱵᱚ ᱴᱷᱮᱱ ᱜᱮ ᱛᱟᱦᱮᱸ ᱞᱮᱱᱟ ᱟᱨ ᱱᱤᱛ ᱦᱚᱸ ᱢᱮᱱᱟᱜ ᱜᱮᱭᱟ᱾ ᱱᱟᱜᱟᱢᱤᱭᱟᱹ ᱫᱷᱤᱨᱮᱱᱫᱨᱚᱱᱟᱛᱷ ᱵᱟᱥᱠᱮᱭᱟᱜ ᱠᱟᱛᱷᱟ ᱞᱮᱠᱟᱛᱮ, ᱵᱚᱝᱜᱚ ᱥᱚᱝᱥᱠᱨᱤᱛᱤ ᱯᱨᱟᱠ ᱵᱳᱭᱫᱤᱠ ᱯᱨᱚᱵᱷᱟᱵᱽ ᱱᱮᱛᱟᱨ ᱫᱚ ᱪᱷᱟᱛᱤᱠ ᱴᱷᱮᱱ ᱦᱚᱸ ᱧᱮᱞᱚᱜᱚᱜᱼᱟ᱾ ᱫᱷᱟᱹᱨᱛᱤ ᱨᱮ ᱥᱮᱸᱜᱮᱞ ᱫᱷᱟᱹᱜᱟᱹᱣ ᱫᱷᱟᱹᱜᱟᱹᱣ ᱡᱩᱞᱩᱜ ᱠᱟᱱᱟ, ᱦᱤᱥᱠᱟᱹ ᱦᱩᱞᱩᱝ ᱛᱮ ᱯᱮᱨᱮᱡ ᱟᱠᱟᱱᱟ, ᱮᱱᱛᱮ ᱨᱮᱦᱚᱸ ᱟᱵᱚ ᱴᱷᱮᱱ ᱫᱚ ᱞᱚᱴᱟ ᱫᱟᱜ ᱛᱮᱵᱚᱱ ᱫᱟᱨᱟᱢᱟ ᱟᱨ ᱵᱚᱱ ᱨᱮᱭᱟᱲᱚᱜᱼᱟ᱾ ᱱᱚᱣᱟ ᱞᱟᱠᱪᱟᱨ ᱛᱤᱱᱟᱹᱜ ᱦᱚᱲ ᱴᱷᱮᱱᱮᱢ ᱧᱟᱢᱟ? ᱟᱵᱚ ᱨᱮᱱ ᱫᱚ ᱦᱟᱴ ᱯᱟᱛᱟ ᱨᱮ ᱠᱚᱲᱟ ᱠᱩᱲᱤ ᱠᱚ ᱛᱟᱯᱟᱢᱟ, ᱟᱛᱳ ᱨᱮᱫᱚ ᱵᱟᱝ᱾ ᱢᱮᱱᱠᱷᱟᱱ ᱩᱱᱠᱩ ᱫᱚ ᱠᱩᱲᱤ ᱦᱚᱯᱚᱱ ᱥᱮ ᱜᱚᱜᱚ ᱠᱚ ᱟᱛᱮ ᱠᱚ ᱠᱟᱹᱭᱡᱟᱹ ᱠᱷᱟᱹᱯᱟᱹᱨᱤ ᱛᱟᱯᱟᱢ ᱜᱚᱯᱚᱡ ᱠᱟᱹᱦᱱᱤ ᱜᱮ ᱢᱚᱦᱟᱠᱟᱵᱵᱚ ᱦᱩᱭ ᱟᱠᱟᱱ ᱛᱟᱠᱚᱣᱟ᱾ ᱠᱩᱲᱤ ᱦᱚᱯᱚᱱ ᱟᱛᱮ ᱟᱛᱳ ᱚᱲᱟᱜ ᱨᱮ ᱟᱞᱚᱵᱚᱱ ᱠᱟᱹᱭᱡᱟᱹ᱾ ᱥᱮᱫᱟᱭ ᱨᱮ ᱥᱚᱢᱟᱡᱽ ᱛᱚᱛᱛᱚᱵᱤᱫ ᱥᱮ ᱢᱟᱹᱡᱷᱤ ᱯᱟᱨᱜᱟᱱᱟ ᱠᱚ ᱨᱟᱭᱨᱤᱛ ᱫᱚᱠᱚ ᱛᱚᱞ ᱦᱚᱴᱚ ᱟᱠᱟᱫᱟ, ᱡᱟᱦᱟᱸᱛᱮ ᱥᱟᱱᱟᱢ ᱠᱚ ᱛᱚᱞ ᱵᱚ ᱛᱟᱦᱮᱱᱟ᱾ ᱟᱯᱱᱟᱨ ᱚᱲᱟᱜ, ᱱᱟᱹᱭᱦᱟᱨ ᱚᱲᱟᱜ, ᱢᱟᱢᱚ ᱚᱲᱟᱜ ᱨᱮ ᱵᱮᱥ ᱛᱮᱵᱚ ᱛᱟᱦᱮᱱ᱾ ᱥᱟᱹᱜᱟᱹᱭ ᱪᱮᱛᱟᱱ ᱟᱹᱰᱤ ᱢᱟᱨᱟᱝ ᱟᱹᱰᱤ ᱠᱟᱡᱟᱠ ᱟᱹᱱ ᱟᱹᱨᱤ ᱠᱚ ᱜᱟᱲᱠᱮ ᱦᱚᱴᱚ ᱟᱠᱟᱫᱟ᱾ ᱡᱮᱞᱮᱠᱟ ᱥᱟᱱᱟᱢᱟᱜ ᱜᱮ ᱴᱷᱤᱠᱟᱹ ᱴᱷᱤᱠᱟᱹ, ᱫᱟᱫᱟ ᱠᱷᱟᱱ ᱫᱟᱫᱟ ᱜᱮ, ᱵᱷᱟᱭ ᱠᱷᱟᱱ ᱵᱷᱟᱭ ᱜᱮ, ᱫᱟᱫᱟ ᱵᱷᱟᱭ ᱫᱚ ᱵᱟᱝ᱾ ᱫᱤᱫᱤ ᱠᱷᱟᱱ ᱫᱤᱫᱤ ᱜᱮ, ᱵᱷᱟᱭ ᱠᱷᱟᱱ ᱵᱷᱟᱭ ᱜᱮ, ᱫᱤᱫᱤ ᱵᱷᱟᱭ ᱫᱚ ᱵᱟᱝ᱾ ᱵᱳᱣ ᱠᱷᱟᱱ ᱦᱤᱞᱤ ᱜᱮ, ᱫᱤᱫᱤ ᱠᱷᱟᱱ ᱫᱤᱫᱤ ᱜᱮ, ᱦᱤᱞᱤ ᱫᱟᱹᱭ ᱫᱚ ᱵᱟᱝ᱾ ᱚᱱᱠᱟᱱ ᱱᱤᱯᱷᱩᱴ ᱱᱤᱨᱟᱹᱞᱟ ᱥᱟᱹᱜᱟᱹᱭ ᱫᱚ ᱚᱠᱟᱨᱮᱢ ᱧᱟᱢᱟ? ᱟᱨ ᱱᱚᱣᱟ ᱦᱚᱸᱠᱚ ᱵᱟᱰᱟᱭᱟ, ᱢᱟᱹᱱᱢᱤᱭᱟᱜ ᱢᱮᱫ ᱟᱨ ᱦᱚᱲᱢᱚ ᱨᱮ ᱨᱮᱸᱜᱮᱡ ᱥᱮ ᱛᱮᱛᱟᱝ ᱫᱚ ᱟᱹᱰᱤ ᱜᱮ ᱰᱷᱮᱨᱟ᱾ ᱚᱱᱟᱛᱮ ᱟᱪᱟᱨ ᱵᱮᱣᱦᱟᱨ ᱦᱚᱸᱠᱚ ᱜᱟᱲᱜᱮ ᱦᱚᱴᱚ ᱟᱠᱟᱫᱟ᱾ ᱡᱮᱞᱮᱠᱟ ᱦᱩᱰᱤᱧ ᱵᱚᱭᱦᱟ ᱨᱮᱱ ᱮᱨᱟ ᱠᱚᱴᱷᱮᱱ ᱫᱚ ᱪᱟᱦᱮ ᱚᱲᱟᱜ ᱨᱮᱱ, ᱪᱟᱦᱮ ᱟᱛᱳ ᱨᱮᱱ ᱪᱟᱞ ᱪᱟᱯᱟᱞ ᱡᱟᱜ ᱡᱚᱴᱮᱫ ᱢᱟᱱᱟ ᱜᱮᱭᱟ᱾ ᱵᱚᱠᱚᱛ ᱵᱟᱹᱦᱩ ᱠᱚᱫᱚ ᱟᱡᱷᱱᱟᱨ ᱠᱚ ᱵᱚᱦᱚᱜ ᱨᱮ ᱡᱟᱦᱟᱱᱟᱜ ᱵᱟᱝ ᱠᱚ ᱛᱩᱞ ᱟᱠᱚᱣᱟ᱾ ᱯᱟᱞᱮᱱ ᱦᱟᱯᱮᱱ ᱦᱤᱞᱳᱜ ᱠᱷᱟᱹᱯᱟᱹᱨᱤ ᱠᱷᱟᱹᱯᱟᱹᱨᱤ ᱛᱮ ᱵᱚᱦᱚᱜ ᱩᱵ ᱨᱟᱪᱟᱜ ᱠᱟᱛᱮ ᱟᱞᱚᱠᱤᱱ ᱛᱟᱯᱟᱢ᱾ ᱠᱚᱲᱟ ᱦᱚᱸ ᱟᱡᱷᱱᱟᱨ ᱠᱚ ᱵᱟᱝ ᱠᱚ ᱡᱚᱴᱮᱫ ᱠᱚᱣᱟ᱾ ᱠᱚᱲᱟ ᱨᱮᱱ ᱢᱟᱢᱚᱛ ᱛᱟᱠᱚ ᱦᱚᱸ ᱵᱷᱟᱹᱜᱽᱱᱟᱹᱛ ᱵᱟᱹᱦᱩ ᱵᱟᱝ ᱠᱚ ᱡᱚᱴᱮᱫᱮᱭᱟ᱾ ᱵᱟᱹᱦᱩ ᱠᱩᱲᱤ ᱟᱡᱷᱱᱟᱨ ᱡᱟᱶᱟᱭ ᱵᱟᱭ ᱡᱚᱴᱮᱫᱮᱭᱟ᱾ ᱵᱟᱞᱟ ᱠᱚᱲᱟ ᱵᱟᱞᱟ ᱠᱩᱲᱤ ᱵᱟᱝ ᱠᱚ ᱡᱚᱴᱮᱫ ᱠᱚᱣᱟ᱾ ᱯᱷᱩᱞ ᱠᱚᱲᱟ ᱯᱷᱩᱞ ᱮᱨᱟ ᱵᱟᱝ ᱠᱚ ᱡᱚᱴᱮᱫ ᱠᱚᱣᱟ᱾ ᱱᱮᱛᱟᱨ ᱚᱠᱚᱭ ᱠᱚᱣᱟᱜ ᱧᱮᱞ ᱛᱮᱪᱚ ᱵᱟᱹᱦᱩ ᱠᱩᱲᱤ ᱨᱮᱱ ᱦᱤᱞᱤᱛ ᱡᱟᱶᱟᱭ ᱠᱚᱲᱟ ᱦᱚᱸᱭ ᱦᱤᱞᱤ ᱟᱭ ᱠᱟᱱᱟ᱾ ᱵᱟᱹᱦᱩ ᱠᱩᱲᱤ ᱦᱚᱸ ᱡᱟᱶᱟᱭ ᱠᱚᱲᱟ ᱨᱮᱱ ᱛᱮᱧᱟᱝ ᱛᱮᱫ ᱮ ᱦᱚᱧᱦᱟᱨ ᱵᱟᱝ ᱠᱟᱛᱮ ᱫᱟᱫᱟᱣᱟᱭ ᱠᱟᱱᱟᱭ᱾ ᱥᱟᱶᱛᱟ ᱨᱮ ᱥᱩᱞᱩᱠ ᱥᱩᱯᱩᱞᱩᱠ ᱛᱮ ᱛᱟᱦᱮᱱ ᱟᱹᱱ ᱟᱹᱨᱤ ᱠᱚ ᱜᱟᱲᱠᱮ ᱦᱚᱴᱚ ᱟᱠᱟᱫᱟ᱾ ᱱᱮᱵᱮᱛᱟᱨ ᱞᱟᱠᱪᱟᱨ ᱩᱱ ᱢᱟᱨᱟᱝ ᱵᱟᱸᱫᱷᱚᱱ ᱛᱚᱯᱟᱜ ᱥᱟᱱᱟᱭᱮ ᱠᱟᱱᱟ᱾ ᱵᱟᱸᱫᱷᱚᱱ ᱵᱷᱳᱭᱞᱚᱜ ᱠᱟᱱᱟ᱾ ᱯᱟᱞᱮᱱ ᱦᱟᱯᱮᱱ ᱦᱤᱞᱳᱜ ᱛᱚᱯᱟᱜ ᱠᱟᱛᱮ ᱢᱟᱭᱠᱨᱳᱯᱷᱤᱞᱢ ᱨᱮ ᱵᱟᱝᱠᱷᱟᱱ ᱢᱟᱭᱠᱨᱳᱥᱠᱳᱯ ᱨᱮ ᱧᱮᱞ ᱵᱟᱝ ᱦᱩᱭᱩᱜ ᱛᱟᱵᱚᱱᱟ ᱛᱚ? ᱱᱚᱣᱟ ᱜᱮ ᱟᱹᱰᱤ ᱢᱟᱨᱟᱝ ᱫᱩᱠ ᱫᱚ᱾ ᱦᱚᱲ ᱦᱚᱯᱚᱱ ᱛᱟᱞᱟᱨᱮ ᱮᱴᱟᱜ ᱞᱟᱠᱪᱟᱨ ᱨᱮᱭᱟᱜ ᱚᱨᱥᱚᱝ, ᱱᱚᱣᱟ ᱥᱟᱛᱟᱢ ᱵᱟᱵᱚᱛ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱨᱟᱵᱚᱱ ᱫᱟᱥ ᱦᱮᱢᱵᱨᱚᱢ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱳᱭᱛᱨᱤ ᱪᱮᱱᱮᱞ ᱨᱮ ᱵᱟᱹᱥᱭᱟᱹᱢ 11ᱴᱟ 45 ᱠᱷᱚᱱ 12 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱞᱚᱠᱠᱷᱤᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ᱾ ᱟᱨ ᱮ ᱥᱮᱨᱮᱧᱟ ᱫᱷᱚᱱᱩ ᱦᱟᱸᱥᱫᱟ᱾ ᱤᱱᱟᱹ ᱵᱮᱜᱚᱨ ᱟᱸᱡᱚᱢᱚᱜᱼᱟ ᱯᱤᱲᱦᱤ ᱯᱷᱟᱨᱟᱠ ᱪᱤᱠᱟᱹ ᱛᱮᱵᱚᱱ ᱦᱟᱹᱯᱤᱫᱟ, ᱱᱚᱣᱟ ᱥᱟᱛᱟᱢ ᱵᱟᱵᱚᱛ ᱛᱮ ᱛᱷᱩᱛᱤ᱾ ᱛᱷᱩᱛᱤᱭᱟᱭ ᱨᱟᱝᱠᱤᱱᱤ ᱦᱟᱸᱥᱫᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱵᱟᱹᱨᱥᱟᱹ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱵᱟᱦᱟ ᱰᱟᱦᱟᱨ ᱥᱮᱨᱮᱧ᱾ ᱥᱮᱨᱮᱧ ᱨᱮᱫᱚ ᱥᱚᱨᱯᱚᱢᱩᱱᱤ ᱥᱚᱨᱮᱱ ᱟᱨ ᱥᱩᱱᱫᱚᱨᱤ ᱦᱟᱸᱥᱫᱟ᱾ ᱵᱟᱦᱟ ᱰᱟᱦᱟᱨ ᱥᱮᱨᱮᱧ ᱯᱮ ᱟᱸᱡᱚᱢ ᱠᱮᱫ ᱛᱟᱵᱚᱱᱟ ᱵᱚᱨᱥᱩ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱟᱹᱨᱯᱩᱢᱩᱱᱤ ᱥᱚᱨᱮᱱ ᱟᱨ ᱥᱩᱱᱫᱚᱨᱤ ᱦᱟᱸᱥᱫᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾